from Ghazipur City via Kanpur Central, Moradabad to Anand Vihar. ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱪᱮᱱᱮᱞ ᱨᱮ, ᱥᱚᱨᱤ, ᱛᱮᱦᱮᱧᱟᱜ ᱵᱷᱤᱰᱤᱭᱳ ᱨᱮ᱾ ᱛᱚ ᱱᱤᱛᱚᱜ ᱢᱤᱱᱟᱹᱧᱟ ᱟᱱᱚᱱᱫ ᱵᱤᱦᱟᱨ ᱨᱮᱞᱣᱮ ᱥᱴᱮᱥᱚᱱ, ᱡᱟᱦᱟᱸ ᱫᱚ ᱱᱟᱭ ᱫᱤᱞᱞᱤ, ᱥᱚᱨᱤ, ᱫᱤᱞᱞᱤ ᱨᱮ ᱢᱮᱱᱟᱜᱼᱟ᱾ ᱟᱨ ᱪᱟᱞᱟᱜ ᱦᱩᱭᱩᱜ ᱠᱟᱱᱟ ᱱᱤᱛᱚᱜ ᱫᱚ ᱯᱷᱤᱨ ᱟᱯᱱᱟ ᱟᱹᱛᱩ ᱫᱤᱥᱚᱢ᱾ ᱛᱚ ᱫᱮᱞᱟ ᱣᱮᱴᱤᱝ ᱛᱟᱵᱚᱱ ᱯᱮ, ᱵᱟᱹᱠᱤ ᱥᱮᱱᱟᱜ ᱞᱳᱠᱮᱥᱚᱱ ᱟᱨ ᱵᱷᱤᱭᱩᱡᱽ ᱤᱧ ᱩᱫᱩᱜ ᱯᱮ ᱠᱟᱱᱟ ᱯᱩᱨᱟᱹ ᱠᱞᱤᱭᱟᱨᱞᱤ᱾ ᱥᱳ ᱫᱮᱞᱟ᱾ ᱤᱱᱠᱟᱹ ᱥᱟᱞᱟᱜ ᱢᱮᱱᱟᱜᱼᱟ ᱟᱯᱮ ᱞᱟᱹᱜᱤᱫ ᱛᱮ᱾ ᱟᱜᱟᱨ ᱱᱚᱰᱮ ᱠᱟᱵᱷᱤ ᱯᱮ ᱦᱤᱡᱩᱜᱼᱟ ᱟᱱᱚᱱᱫ ᱵᱤᱦᱟᱨ ᱨᱮᱞᱣᱮ ᱥᱴᱮᱥᱚᱱ ᱭᱟ ᱛᱚ ᱫᱤᱞᱞᱤ ᱨᱮᱱᱟᱜ ᱠᱳᱭ ᱵᱷᱤ ᱨᱮᱞᱣᱮ ᱥᱴᱮᱥᱚᱱ, ᱛᱚ ᱥᱤᱠᱲᱤ ᱢᱟᱯᱮ ᱧᱟᱢ ᱠᱚᱜᱮᱭᱟ ᱮᱠᱥᱴᱨᱟ ᱨᱮ ᱢᱤᱫ᱾ ᱱᱚᱰᱮ ᱡᱟᱫᱟ ᱢᱳᱵᱟᱭᱤᱞ ᱠᱚ ᱠᱩᱢᱲᱩᱜ ᱠᱟᱱᱟ, ᱛᱚ ᱚᱱᱟᱛᱮ ᱵᱮᱥ ᱛᱮ ᱢᱳᱵᱟᱭᱤᱞ ᱠᱚ ᱫᱚᱦᱚᱭ ᱛᱟᱵᱚᱱ ᱯᱮ ᱡᱟᱵ ᱵᱷᱤ ᱠᱟᱵᱷᱤ ᱯᱮ ᱦᱤᱡᱩᱜᱼᱟ ᱱᱚᱰᱮ ᱟᱱᱚᱱᱫ ᱵᱤᱦᱟᱨ ᱭᱟᱱᱤ ᱫᱤᱞᱞᱤ᱾ ᱛᱚ ᱛᱷᱚᱲᱟ ᱜᱟᱱ ᱵᱚᱞᱮ ᱥᱟᱦᱟᱨ ᱨᱮ ᱛᱷᱚᱲᱟ ᱜᱟᱱ ᱫᱷᱮᱭᱟᱱ ᱫᱚᱦᱚᱭ ᱨᱮᱱᱟᱜ ᱵᱟᱛ ᱠᱟᱱᱟ᱾ ᱵᱟᱹᱠᱤ ᱤᱧᱟᱹᱜ ᱴᱨᱮᱱ ᱱᱤᱛᱚᱜ ᱟᱹᱣᱨᱤ ᱦᱤᱡᱩᱜᱼᱟ, ᱵᱟᱹᱠᱤ ᱦᱮᱡ ᱞᱮᱱᱠᱷᱟᱱ ᱞᱟᱥᱴ ᱨᱮᱱᱟᱜ ᱯᱩᱨᱟᱹ ᱵᱷᱤᱭᱩᱡᱽ ᱦᱤᱡᱩᱜ ᱜᱮᱭᱟ ᱴᱨᱮᱱ ᱨᱮᱱᱟᱜ᱾ ᱟᱨ ᱵᱟᱹᱠᱤ ᱯᱞᱟᱴᱯᱷᱚᱨᱢ ᱱᱟᱢᱵᱟᱨ 6 ᱨᱮ ᱱᱚᱱᱫᱚᱱ ᱠᱟᱱᱚᱱ ᱮᱠᱥᱯᱨᱮᱥ ᱢᱮᱱᱟᱜᱼᱟ ᱤᱧᱟᱹᱜ᱾ ᱵᱟᱹᱠᱤ ᱣᱮᱴ ᱯᱮ, ᱧᱮᱞ ᱟᱵᱚᱱ᱾ ᱢᱤᱫ ᱧᱤᱫᱟᱹ ᱵᱟᱫ ᱦᱮᱡ ᱦᱩᱭᱱᱟ ᱟᱯᱱᱟᱨᱟᱜ ᱯᱟᱨᱟᱥᱱᱟᱛᱷ᱾ ᱟᱨ ᱱᱚᱣᱟ ᱴᱨᱮᱱ ᱛᱮᱜᱮ ᱦᱮᱡ ᱞᱮᱱᱟ, ᱱᱚᱣᱟ ᱡᱟᱫᱟᱜᱚᱲ ᱴᱨᱮᱱ᱾ ᱪᱚᱞᱚ, ᱞᱟᱦᱟ ᱥᱮᱫ ᱩᱫᱩᱜ ᱯᱮ ᱠᱟᱱᱟ ᱯᱩᱨᱟᱹ ᱱᱚᱱᱫᱚᱱ ᱠᱟᱱᱚᱱ ᱮᱠᱥᱯᱨᱮᱥ᱾ ᱟᱨ ᱞᱟᱦᱟ ᱥᱮᱫ ᱯᱮ ᱪᱟᱞᱟᱣ ᱧᱮᱞ ᱠᱷᱟᱡ ᱫᱚ ᱠᱩᱪᱷ ᱯᱟᱨᱟᱥᱱᱟᱛᱷ ᱨᱮᱞᱣᱮ ᱥᱴᱮᱥᱚᱱ ᱨᱮᱱᱟᱜ ᱵᱷᱤᱭᱩᱡᱽ ᱠᱩᱪᱷ ᱱᱚᱣᱟ ᱴᱟᱭᱤᱯ ᱛᱮ ᱢᱮᱱᱟᱜᱼᱟ᱾ ᱜᱟᱹᱰᱤ ᱪᱟᱞᱟᱜ ᱛᱮᱜᱮ ᱢᱮᱱᱟᱜᱼᱟ, ᱵᱟᱹᱠᱤ ᱱᱚᱛᱮ ᱠᱟᱱᱟ᱾ आगे टीटी होगा, तुम लोग बाद में धीरे धीरे आओ, धीरे, हम देख लिए। ᱛᱚ ᱜᱟᱭᱤᱥ, ᱱᱤᱛᱚᱜ ᱫᱚ ᱟᱯᱱᱟᱨ ᱟᱹᱛᱩ ᱫᱤᱥᱚᱢ ᱦᱤᱡᱩᱜ ᱨᱮᱱᱟᱜ ᱠᱷᱩᱥᱤ ᱜᱮ ᱟᱞᱟᱜᱽ ᱢᱮᱱᱟᱜᱼᱟ᱾ ᱟᱨ ᱵᱟᱹᱠᱤ ᱟᱣᱩᱴ ᱚᱯᱷ ᱥᱴᱮᱥᱚᱱ ᱪᱟᱞᱟᱣ ᱦᱩᱭᱩᱜ ᱠᱟᱱᱟ, ᱧᱮᱞ ᱦᱩᱭᱩᱜᱼᱟ ᱜᱟᱹᱰᱤ ᱠᱚ ᱧᱟᱢᱚᱜᱼᱟ ᱥᱮ ᱵᱟᱝ᱾ ᱴᱷᱤᱠ᱾ ᱟᱨ ᱵᱟᱝᱠᱷᱟᱡ ᱫᱚ ᱞᱟᱦᱟ ᱥᱮᱫ ᱪᱟᱞᱟᱣ ᱦᱩᱭᱩᱜᱼᱟ᱾ ᱛᱚ ᱜᱟᱭᱤᱥ, ᱱᱤᱛᱚᱜ ᱫᱚ ᱫᱮᱞᱟ ᱟᱹᱛᱩ ᱫᱤᱥᱚᱢ ᱩᱫᱩᱜ ᱯᱮ ᱠᱟᱱᱟ ᱟᱞᱮᱭᱟᱜ ᱯᱩᱨᱟᱹ᱾ ᱴᱤᱴᱤ ᱠᱚ ᱢᱮᱱᱟᱜ ᱠᱚᱣᱟ ᱥᱮ ᱵᱟᱝ ᱱᱚᱰᱮ ᱫᱚ? ᱜᱟᱭᱤᱥ, ᱯᱷᱟᱭᱱᱟᱞᱤ ᱟᱯᱱᱟᱨ ᱟᱹᱛᱩ ᱫᱤᱥᱚᱢ ᱦᱮᱡ ᱦᱩᱭᱱᱟ᱾ ᱟᱨ ᱟᱞᱮᱭᱟᱜ ᱫᱤᱥᱚᱢ ᱫᱚ ᱱᱚᱝᱠᱟ ᱢᱮᱱᱟᱜᱼᱟ, ᱱᱚᱛᱮ ᱯᱮ ᱧᱮᱞ ᱫᱟᱲᱮᱭᱟᱜ ᱠᱟᱱ ᱥᱮ ᱨᱳᱰ ᱢᱮᱱᱟᱜᱼᱟ᱾ ᱟᱨ ᱵᱟᱹᱠᱤ ᱟᱞᱮᱭᱟᱜ ᱚᱲᱟᱜ ᱫᱚ ᱢᱮᱱᱟᱜᱼᱟ ᱦᱟᱱᱛᱮ ᱞᱟᱦᱟ ᱥᱮᱫ᱾ ᱥᱳ ᱪᱟᱞᱟᱣ ᱦᱩᱭᱩᱜ ᱠᱟᱱᱟ ᱫᱮᱞᱟ᱾